ᱫᱟᱲᱮᱭᱟᱠᱤᱱ ᱵᱤᱱ, ᱤᱱᱟᱹ ᱠᱷᱟᱱ ᱫᱚ ᱟᱹᱵᱤᱱᱟᱜ ᱠᱚᱱᱴᱨᱳᱞ ᱨᱮᱠᱤᱱ ᱛᱟᱦᱮᱱᱟ ᱩᱱᱠᱤᱱ ᱫᱚ᱾ ᱡᱟᱶᱟᱭ ᱛᱟᱹᱠᱤᱱ ᱵᱟ? ᱦᱳᱭ, ᱵᱟᱝᱠᱷᱟᱱ ᱟᱹᱵᱤᱱ ᱠᱤᱱ ᱵᱷᱮᱡᱟ ᱵᱤᱱᱟ ᱡᱟᱦᱟᱱᱟᱜ ᱜᱮ᱾ ᱦᱳᱭ᱾ ᱟᱹᱵᱤᱱ ᱠᱚᱱᱴᱨᱳᱞ ᱨᱮ ᱪᱮᱫ ᱞᱮᱠᱟ ᱠᱤᱱ ᱛᱟᱦᱮᱱᱟ ᱩᱱᱠᱤᱱ ᱢᱟ, ᱵᱟᱝᱠᱷᱟᱱ ᱟᱹᱵᱤᱱ ᱫᱚ ᱥᱟᱨᱟ ᱜᱷᱩᱲᱤ ᱠᱟᱹᱢᱤ ᱨᱮᱜᱮ ᱠᱤᱱ ᱫᱚᱦᱚ ᱵᱤᱱᱟ᱾ ᱱᱩᱭ ᱢᱮᱨᱚᱢ ᱦᱚᱸ ᱚᱠᱟᱨᱮ ᱵᱚᱞᱚᱱ ᱠᱟᱱᱟ ᱢᱟᱥᱮ? ᱠᱷᱟᱹᱞᱤ ᱦᱚᱲ ᱞᱮᱠᱟ ᱦᱟᱱᱛᱮ ᱨᱮ ᱵᱚᱞᱚᱱ ᱠᱟᱱ ᱛᱟᱭᱟ᱾ ᱟᱸᱡᱚᱢ ᱠᱮᱜᱼᱟ ᱵᱤᱱ ᱥᱮ ᱵᱟᱝᱟ? ᱦᱳᱭ, ᱟᱸᱡᱚᱢ ᱞᱮᱵᱮᱫ ᱠᱟᱫᱤᱧᱟ ᱦᱟᱹᱱᱤ᱾ ᱚᱸᱰᱮ ᱦᱮᱱᱟᱜ ᱢᱮ ᱞᱚᱜᱚᱱ᱾ ᱦᱟᱱᱛᱮ ᱨᱮ ᱟᱬᱜᱚᱱ ᱢᱮ᱾ ᱦᱟᱱᱛᱮ ᱨᱮ ᱛᱟᱦᱮᱱ, ᱛᱟᱦᱮᱱ, ᱚᱱᱟ ᱤᱧ ᱪᱮᱫ ᱤᱧ ᱞᱟᱹᱭ ᱢᱟᱲᱟᱝ, ᱚᱱᱟ ᱟᱸᱡᱚᱢ ᱵᱤᱱ᱾ ᱦᱮᱸ, ᱢᱟ ᱞᱟᱹᱭ ᱢᱮ᱾ ᱡᱟᱦᱟᱸ ᱫᱚ ᱢᱚᱛᱞᱚᱵ ᱠᱟᱹᱢᱤ ᱪᱮᱛᱟᱱ ᱠᱟᱹᱢᱤ ᱨᱮᱜᱮ ᱫᱚᱦᱚ ᱠᱤᱱ ᱢᱮ᱾ ᱦᱟᱱᱟᱭ ᱵᱤᱱ, ᱱᱟᱣᱟᱭ ᱵᱤᱱ, ᱦᱟᱱᱠᱟᱭ ᱵᱤᱱ, ᱦᱟᱱᱠᱟᱭ ᱵᱤᱱ᱾ ᱤᱭᱳ, ᱤᱧ ᱫᱚ ᱯᱩᱨᱟᱹ ᱠᱷᱩᱵᱤᱧ ᱠᱟᱹᱢᱤ ᱦᱚᱪᱚᱭᱮ ᱠᱟᱱᱟ᱾ ᱵᱮᱥ ᱞᱮᱠᱟ ᱵᱤᱱ ᱠᱟᱹᱢᱤ ᱦᱚᱪᱚᱭᱟ, ᱤᱱᱟᱹ ᱠᱷᱟᱱ ᱫᱚ ᱴᱷᱤᱠ ᱜᱮᱭᱟ, ᱵᱟᱝᱠᱷᱟᱱ ᱫᱚ ᱟᱡ ᱱᱟᱦᱟᱜ ᱡᱟᱦᱟᱸᱭ ᱩᱭᱦᱟᱹᱨᱟ, ᱛᱟᱦᱚᱞᱮ ᱠᱷᱟᱱ ᱟᱹᱵᱤᱱ ᱜᱮ ᱠᱟᱹᱢᱤ ᱦᱚᱪᱚ ᱵᱤᱱᱟ᱾ ᱦᱮᱸ, ᱦᱮᱸ, ᱵᱟᱹᱧ ᱩᱭᱦᱟᱹᱨ ᱦᱚᱪᱚᱭᱟ ᱵᱟᱥ᱾ ᱟᱞᱚᱢ ᱩᱭᱦᱟᱹᱨ ᱦᱚᱪᱚ, ᱢᱚᱴᱷᱮ ᱜᱮ ᱟᱞᱚᱢ ᱩᱭᱦᱟᱹᱨ ᱢᱟᱲᱟᱝ ᱨᱮ ᱤᱧ ᱜᱮ ᱠᱟᱹᱢᱤᱧ ᱮᱢᱟᱭᱟ᱾ ᱦᱳᱭ, ᱠᱟᱹᱢᱤ ᱮᱢᱟᱭ ᱢᱮ᱾ ᱵᱩᱡᱷᱟᱹᱣ ᱠᱮᱜᱼᱟᱢ ᱥᱮ ᱵᱮᱥ ᱞᱮᱠᱟ? ᱱᱩᱭ ᱦᱚᱯᱚᱱ ᱵᱤᱴᱤ ᱛᱷᱤᱨ ᱠᱚ, ᱪᱮᱫ ᱦᱚᱸ ᱵᱟᱭ ᱢᱮᱱᱟ᱾ ᱵᱩᱡᱷᱟᱹᱣ ᱠᱟᱜ ᱭᱳ, ᱞᱟᱹᱭ ᱫᱚ᱾ ᱪᱮᱫ ᱮᱢ ᱵᱩᱡᱷᱟᱹᱣ ᱠᱮᱜᱼᱟ ᱢᱟᱥᱮ ᱞᱟᱹᱭ ᱢᱮᱥᱮ? ᱚᱱᱮ ᱯᱟᱨᱟᱢ ᱞᱟᱹᱭᱮᱜᱼᱟ, ᱡᱟᱶᱟᱭ ᱛᱟᱹᱠᱤᱱ ᱟᱹᱞᱤᱧᱟᱜ ᱟᱱᱰᱟᱨ ᱨᱮ ᱫᱚᱦᱚ ᱠᱷᱟᱱ ᱫᱚ, ᱢᱟᱱᱮ, ᱠᱟᱹᱴᱤᱡ ᱠᱟᱹᱢᱤ ᱟᱱᱰᱟᱨ ᱨᱮ ᱫᱚᱦᱚ ᱞᱮᱠᱷᱟᱱ ᱪᱮᱫ ᱪᱤᱠᱟᱹ ᱦᱩᱭᱩᱜᱼᱟ? ᱟᱢ ᱠᱟᱹᱢᱤ ᱪᱮᱛᱟᱱ ᱠᱟᱹᱢᱤ ᱪᱮᱛᱟᱱ ᱠᱟᱹᱢᱤ ᱞᱟᱹᱭ ᱟᱹᱠᱤᱱᱟ᱾ ᱞᱟᱹᱭ ᱟᱹᱠᱤᱱ ᱢᱮ ᱵᱮᱥ ᱞᱮᱠᱟ, ᱤᱱᱟᱹ ᱠᱷᱟᱱ ᱵᱟᱝᱠᱷᱟᱱ ᱫᱚ ᱡᱟᱦᱟᱱᱟᱜ ᱵᱟᱹᱠᱤᱱ ᱩᱭᱦᱟᱹᱨᱟ ᱮᱱᱠᱷᱟᱱ᱾ ᱦᱳᱭ᱾ ᱵᱩᱡᱷᱟᱹᱣ ᱠᱮᱜᱼᱟᱢ ᱛᱚ? ᱵᱟᱝ, ᱚᱱᱠᱟ ᱢᱟᱱᱮ ᱠᱟᱹᱢᱤ ᱦᱚᱪᱚᱭᱮᱫ ᱠᱤᱱ ᱫᱚ᱾ ᱠᱟᱹᱢᱤ ᱦᱚᱪᱚᱭᱮᱫ ᱠᱤᱱᱟ ᱥᱮ ᱵᱟᱝ? ᱵᱟᱝᱠᱷᱟᱱ ᱟᱢ ᱜᱮ ᱱᱟ ᱵᱟᱥ ᱡᱟᱶᱟᱭ ᱛᱟᱭᱱᱚᱢ ᱛᱟᱭᱱᱚᱢ ᱛᱮᱢᱟ ᱫᱟᱬᱟ ᱵᱟᱲᱟᱭ ᱢᱮ ᱱᱟ᱾ ᱵᱟᱝᱟ, ᱤᱧ ᱠᱟᱹᱢᱤ ᱦᱚᱪᱚᱭᱮ ᱠᱟᱱ ᱜᱮᱫᱚ᱾ ᱵᱮᱥ ᱞᱮᱠᱟᱢ ᱠᱟᱹᱢᱤ ᱦᱚᱪᱚᱭᱮ ᱠᱟᱱ᱾ ᱦᱳᱭ᱾ ᱟᱵᱚ ᱚᱲᱟᱜ ᱨᱮᱠᱤᱱ ᱛᱟᱦᱮᱱ ᱠᱟᱱᱟ, ᱤᱭᱟᱹ, ᱟᱵᱚ ᱚᱲᱟᱜ ᱨᱮᱠᱤᱱ ᱛᱟᱦᱮᱱ ᱠᱟᱱᱟ, ᱢᱟᱱᱮ ᱟᱵᱚ ᱜᱮᱵᱚ ᱠᱟᱹᱢᱤ ᱦᱚᱪᱚ ᱠᱚᱣᱟ᱾ ᱦᱳᱭ᱾ ᱟᱠᱚ ᱚᱲᱟᱜ ᱨᱮᱠᱚ ᱛᱟᱦᱮᱸ ᱦᱚᱪᱚ ᱟᱵᱚᱱ ᱞᱮᱠᱷᱟᱱ ᱢᱟ ᱥᱮ᱾ ᱦᱳᱭ, ᱚᱱᱟ ᱫᱚ ᱡᱩᱫᱟᱹ ᱠᱟᱛᱷᱟ ᱠᱟᱱᱟ᱾ ᱦᱳᱭ᱾ ᱟᱨ ᱡᱟᱦᱟᱸ ᱛᱤᱥ ᱡᱩᱫᱤ ᱠᱟᱹᱢᱤ ᱠᱚ ᱵᱟᱹᱠᱤᱱ ᱪᱷᱩᱴᱟᱹᱜ ᱠᱷᱟᱱ ᱫᱚ ᱫᱟᱞ ᱛᱮᱦᱚᱸ ᱦᱩᱭᱩᱜᱼᱟ᱾ ᱫᱟᱞ? ᱦᱳᱭ᱾ ᱟᱫᱚ ᱪᱮᱫ, ᱵᱟᱝ ᱠᱟᱹᱢᱤ ᱦᱚᱪᱚ ᱞᱮᱠᱷᱟᱱ ᱫᱚ? ᱦᱮᱸ, ᱤᱧ ᱫᱚᱧ ᱫᱟᱞ ᱩᱛᱟᱹᱨᱮᱭᱟ᱾ ᱦᱮᱸ᱾ ᱟᱢ ᱞᱟᱹᱭ ᱠᱟᱜ ᱢᱮᱭᱟ᱾ ᱦᱳᱭ᱾ ᱫᱟᱞ᱾ ᱟᱨ ᱵᱟᱝᱠᱷᱟᱱ? ᱴᱷᱤᱠ ᱜᱮᱭᱟ᱾ ᱵᱟᱹᱠᱤᱱ ᱟᱸᱡᱚᱢ ᱠᱟᱜ ᱫᱚ᱾ ᱦᱳᱭ, ᱫᱟᱞ ᱜᱟᱱ ᱜᱮᱭᱟᱹᱧ᱾ ᱜᱟᱱ ᱜᱮᱭᱟᱭ ᱩᱱᱤ ᱟᱢ ᱫᱚ ᱰᱷᱮᱨ ᱜᱮᱢ ᱛᱷᱤᱨ ᱠᱚᱜᱼᱟ ᱵᱟᱝᱠᱷᱟᱱ ᱦᱟᱸᱜ᱾ ᱵᱟᱝ ᱟᱭᱳ, ᱟᱫᱚ ᱟᱢᱮᱢ ᱞᱟᱹᱭᱟᱹᱧ ᱠᱟᱱ ᱫᱚ᱾ ᱟᱞᱚᱢ ᱛᱷᱤᱨ ᱠᱚᱜᱼᱟ, ᱦᱳᱭ ᱥᱮ? ᱦᱳᱭ, ᱵᱟᱹᱧ ᱛᱷᱤᱨᱚᱜᱼᱟ᱾ ᱦᱳᱭ ᱵᱤᱴᱤ, ᱡᱟᱦᱟᱱᱟᱜ ᱜᱮ ᱠᱟᱹᱢᱤ ᱞᱮ, ᱵᱟᱭ ᱠᱟᱹᱢᱤ ᱞᱮᱠᱷᱟᱱ ᱵᱷᱟᱭ ᱵᱷᱟᱭ ᱞᱟᱜᱟᱜᱼᱟ᱾ ᱦᱳᱭ, ᱴᱷᱤᱠ ᱜᱮᱭᱟ ᱛᱟᱦᱞᱮ᱾ ᱢᱤᱫ ᱡᱚᱠᱷᱟ ᱫᱚ ᱵᱮᱥ ᱛᱮᱢ ᱞᱟᱹᱭᱟ, ᱤᱱᱟᱹ ᱯᱚᱨ ᱫᱚᱥᱨᱟ ᱵᱟᱭ ᱟᱸᱡᱚᱢ ᱠᱷᱟᱱ ᱫᱚ ᱟᱫᱚ ᱪᱮᱫ ᱮᱢ ᱪᱤᱠᱟᱹᱭᱟ? ᱦᱳᱭ᱾ ᱠᱷᱟᱹᱞᱤ ᱡᱚᱢ ᱵᱩᱥᱩᱵ ᱠᱤᱱ ᱛᱟᱦᱮᱸ ᱠᱚᱜᱼᱟ ᱱᱚᱰᱮ, ᱦᱮᱸ? ᱟᱨ ᱵᱟᱝᱠᱷᱟᱱ? ᱛᱟᱦᱮᱸᱭᱮᱱᱟ ᱠᱤᱱ ᱢᱮᱱᱛᱮ ᱪᱮᱫ ᱵᱟᱹᱠᱤᱱ ᱠᱟᱹᱢᱤᱭᱟ? ᱵᱟᱹᱠᱤᱱ ᱠᱟᱹᱢᱤᱭᱟ᱾ ᱟᱵᱚ ᱜᱮᱵᱚ ᱠᱟᱹᱢᱤ ᱠᱟᱫᱟ ᱠᱚᱢᱟ ᱫᱚ᱾ ᱮ ᱜᱚ, ᱮ ᱜᱚ, ᱫᱟᱠᱟ ᱤᱥᱤᱱ ᱢᱮ, ᱪᱟᱞᱟᱜ ᱢᱮᱥᱮ, ᱟᱬᱜᱚ ᱜᱚᱫ ᱠᱟᱜ ᱢᱮ, ᱟᱹᱰᱤ ᱡᱳᱨ ᱥᱚᱭᱮᱫ ᱠᱟᱱᱟ᱾ ᱠᱟᱱᱟ᱾ ᱱᱚᱰᱮ ᱫᱚ ᱵᱟᱢ ᱧᱮᱞᱤᱧ ᱠᱟᱱᱟ, ᱤᱧ ᱫᱚ ᱱᱚᱰᱮ ᱡᱚᱜ ᱤᱧ, ᱱᱚᱣᱟ ᱡᱚᱜ ᱤᱧ ᱯᱩᱨᱟᱹᱣᱟ ᱥᱮ ᱢᱟ ᱫᱟᱠᱟᱧ ᱤᱥᱤᱱᱟ᱾ ᱮ ᱜᱚ, ᱧᱮᱞᱮᱫ ᱢᱮ ᱜᱮᱭᱟ, ᱡᱚᱜᱮ ᱟᱢ ᱢᱟᱲᱟᱝ ᱫᱟᱠᱟ ᱟᱬᱜᱚ ᱦᱚᱴᱚ ᱠᱟᱜ ᱢᱮ ᱫᱩ᱾ ᱵᱟᱝ, ᱤᱧ ᱫᱚ ᱵᱟᱹᱧ ᱫᱟᱲᱮᱭᱟᱜᱼᱟ, ᱤᱧ ᱱᱚᱣᱟ ᱢᱟᱲᱟᱝ ᱯᱩᱨᱟᱹᱣ ᱞᱮᱜᱮ, ᱡᱟᱦᱟᱱᱟᱜ ᱜᱮ ᱢᱤᱫᱴᱮᱱ ᱤᱧ ᱯᱷᱟᱭᱱᱟᱞᱤ ᱠᱟᱹᱢᱤ ᱯᱩᱨᱟᱹᱣ ᱞᱮᱜᱮ᱾ ᱵᱟᱝᱟ ᱛᱚ, ᱟᱢ ᱛᱟᱭᱚᱢ ᱛᱮᱢ ᱡᱚᱜᱟ, ᱪᱟᱞᱟᱜ ᱢᱮ ᱢᱟᱲᱟᱝ ᱫᱟᱠᱟ᱾ ᱤᱧ ᱚᱱᱠᱟ ᱫᱷᱚᱢᱠᱟᱱᱤ ᱠᱟᱛᱮ ᱫᱚ ᱤᱧ ᱫᱚ ᱫᱷᱚᱢᱠᱟᱱᱤ ᱛᱮ᱾ ᱪᱮᱫ ᱚᱱᱠᱟᱢ ᱞᱟᱹᱭᱟ? ᱢᱟᱲᱟᱝ ᱫᱚ ᱦᱳᱭ, ᱡᱚᱜ ᱦᱳᱭ, ᱯᱩᱨᱟᱹᱣᱟ᱾ ᱚᱱᱟ ᱡᱚᱜ ᱯᱩᱨᱟᱹᱣ ᱟᱠᱚ ᱚᱲᱟᱜ ᱞᱮᱠᱟ ᱫᱚ ᱟᱞᱚᱢ ᱫᱷᱚᱢᱠᱟᱱᱤᱭᱟ, ᱱᱚᱰᱮ ᱫᱚ ᱟᱞᱮ ᱚᱲᱟᱜ ᱨᱮ ᱢᱮᱱᱟᱢᱟ᱾ ᱟᱭᱟ, ᱟᱯᱮ ᱚᱲᱟᱜ ᱨᱮ ᱢᱟᱱᱮ ᱠᱟᱹᱢᱤᱭᱟᱹᱧ ᱥᱮ ᱵᱟᱝ? ᱠᱷᱟᱹᱞᱤ ᱦᱟᱹᱱᱤ ᱠᱟᱹᱢᱤᱭᱟ ᱥᱮ ᱱᱩᱭ ᱠᱟᱹᱢᱤᱭᱟ? ᱟᱜᱮ ᱩᱱᱤ ᱡᱚᱜᱮᱫ ᱜᱮᱭᱟ ᱥᱮ ᱵᱟᱝᱟ ᱞᱟᱹᱭ ᱢᱮᱥᱮ? ᱟᱸᱡᱚᱢ ᱢᱮ᱾ ᱟᱢ ᱢᱟᱲᱟᱝ ᱫᱟᱠᱟ ᱟᱬᱜᱚ ᱢᱮ᱾ ᱟᱸᱡᱚᱢ ᱢᱮ᱾ ᱦᱮᱸ᱾ ᱩᱱᱤ ᱵᱟᱹᱵᱤᱱ ᱜᱟᱱᱚᱜᱼᱟ, ᱩᱱᱤ ᱥᱟᱢᱱᱟ ᱨᱮ ᱪᱮᱫᱟᱜ ᱮᱢ ᱠᱟᱹᱢᱤᱭᱟ? ᱤᱧᱟᱹᱜ ᱢᱤᱫᱴᱮᱱ ᱞᱟᱡᱟᱣ ᱥᱮ ᱢᱟᱱ ᱥᱚᱱᱢᱟᱱ ᱵᱟᱹᱱᱩᱜ ᱟᱱᱟ? ᱩᱱᱤ ᱫᱚ ᱪᱮᱫ ᱵᱟᱢ ᱜᱟᱱᱚᱜᱼᱟ? ᱚᱱᱠᱟ ᱢᱮ, ᱵᱟᱡᱟᱭᱟ ᱩᱱᱤ ᱫᱚ᱾ ᱵᱟᱹᱧ ᱵᱟᱡᱟᱭ ᱠᱟᱱᱟ, ᱠᱚᱢ ᱟᱫᱚ ᱵᱟᱡᱟᱣ ᱜᱚᱫ ᱠᱟᱱᱟ, ᱠᱷᱟᱹᱞᱤ ᱵᱟᱹᱧ ᱵᱟᱲᱟᱭ ᱞᱮᱠᱟ᱾ ᱟᱢ ᱪᱟᱞᱟᱜ ᱢᱮ ᱫᱩ, ᱪᱟᱞᱟᱜ ᱢᱮ ᱫᱩ᱾ ᱵᱟᱝ, ᱤᱧ ᱵᱟᱹᱧ ᱪᱟᱞᱟᱜᱼᱟ᱾ ᱪᱟᱞᱟᱜ ᱢᱮ ᱫᱩ, ᱵᱟᱝ ᱪᱟᱞᱟᱜ ᱠᱟᱱᱟ᱾ ᱤᱧ ᱵᱟᱹᱧ ᱪᱟᱞᱟᱜᱼᱟ, ᱵᱟᱝ ᱪᱟᱞᱟᱜ᱾ ᱧᱮᱞᱟᱢ ᱦᱟᱸᱜ᱾ ᱪᱩᱰᱩ ᱛᱤᱱ ᱠᱚ ᱫᱟᱞᱮ ᱠᱟᱱᱟ᱾ ᱞᱚᱜᱚᱱ ᱦᱤᱡᱩᱜ ᱢᱮ᱾ ᱪᱮᱞᱮ ᱥᱩᱰᱩ᱾ ᱪᱮᱫ ᱮᱢ ᱞᱟᱸᱫᱟᱧ ᱠᱟᱱᱟ? ᱟᱢᱟᱜ ᱥᱤᱡᱮᱱ ᱦᱚᱸ ᱥᱮᱴᱮᱨᱚᱜᱼᱟ ᱱᱟᱦᱟᱜ᱾ ᱮ, ᱟᱹᱰᱤ ᱡᱳᱨ ᱜᱮᱠᱚ ᱫᱟᱞ ᱠᱮᱫ ᱢᱮ ᱫᱚ ᱥᱩᱰᱩ᱾ ᱤᱧ ᱫᱚ ᱱᱚᱰᱮ ᱵᱟᱢ ᱞᱟᱹᱭ ᱜᱚᱲᱚᱧ ᱠᱟᱱ ᱛᱮ ᱟᱨᱦᱚᱸ ᱞᱟᱸᱫᱟᱭᱮᱫᱼᱟ᱾ ᱟᱫᱚ ᱟᱡᱷᱱᱟᱨ ᱤᱧ ᱫᱚ ᱚᱠᱟ ᱞᱮᱠᱟᱧ ᱞᱟᱹᱭᱟ? ᱚᱸᱰᱮ ᱵᱤᱱ ᱢᱮᱱ ᱟᱛᱮ ᱫᱚ ᱵᱟᱢ ᱢᱮᱱ ᱫᱟᱲᱮᱭᱟᱜ ᱠᱟᱱᱟ, ᱤᱧ ᱫᱟᱞ ᱦᱚᱪᱚᱧᱟ᱾ ᱮ ᱥᱩᱰᱩ, ᱟᱹᱰᱤ ᱡᱳᱨ ᱜᱮᱠᱚ ᱫᱟᱞ ᱠᱮᱫ ᱢᱮ ᱫᱚ᱾ ᱟᱞᱚᱢ ᱨᱟᱹᱥᱠᱟᱹᱜᱼᱟ, ᱟᱢ ᱦᱚᱸᱠᱚ ᱪᱩᱠᱟᱹᱣ ᱢᱮ᱾ ᱦᱮᱸ᱾ ᱮ, ᱫᱚᱠᱟᱱ ᱠᱟᱹᱴᱤᱡ ᱪᱟᱞᱟᱣ ᱧᱚᱜᱚᱜ ᱢᱮᱥᱮ, ᱫᱟᱹᱞ ᱠᱚ ᱟᱞᱩ ᱠᱚ ᱟᱹᱜᱩᱭ ᱢᱮ, ᱵᱟᱹᱱᱩᱜᱼᱟ ᱪᱮᱫ ᱦᱚᱸ᱾ ᱫᱟᱹᱞ ᱵᱟ? ᱞᱟᱡ ᱡᱷᱚᱞᱟ ᱨᱮ᱾ ᱤᱭᱟᱹ, ᱦᱚᱞᱟ ᱜᱮ ᱯᱮᱸᱭᱟᱡᱽ ᱠᱚ, ᱟᱹᱞᱩ ᱠᱚ, ᱫᱟᱹᱞ ᱠᱚ ᱡᱚᱛᱚᱧ ᱟᱹᱜᱩ ᱞᱮᱫ ᱫᱚ᱾ ᱚᱱᱟ ᱠᱚᱫᱚ ᱩᱛᱩ ᱠᱮᱫ ᱫᱚᱯᱮ ᱪᱟᱵᱟᱭᱮᱱ ᱫᱚ᱾ ᱚᱱᱟ ᱠᱚᱫᱚ ᱠᱷᱚᱨᱪᱚ ᱠᱮᱜᱼᱟ ᱚᱠᱟ ᱨᱮᱪᱚ? ᱦᱚᱞᱟ ᱚᱠᱟ ᱯᱩᱭᱥᱟᱹ ᱯᱮ ᱮᱢᱟᱫᱮ ᱛᱟᱦᱮᱸᱫ ᱫᱚ, ᱚᱱᱟ ᱫᱚ ᱵᱟᱭ ᱤᱭᱟᱹ ᱟᱠᱟᱫᱼᱟ᱾ ᱥᱟᱹᱨᱤ ᱠᱟᱛᱷᱟᱧ ᱞᱟᱹᱭᱟ᱾ ᱵᱟᱝᱟ, ᱚᱱᱟ ᱠᱚ ᱟᱹᱜᱩ ᱞᱮᱱᱟ, ᱚᱱᱟ ᱛᱮᱜᱮ᱾ ᱠᱩᱞᱤ, ᱤᱧᱟᱹᱜ ᱠᱟᱛᱷᱟ ᱯᱟᱹᱛᱭᱟᱹᱜ ᱢᱮ, ᱱᱩᱭ ᱫᱚ ᱡᱚᱛᱚᱭ ᱠᱷᱚᱨᱪᱚ ᱪᱟᱵᱟ ᱟᱠᱟᱫᱼᱟ᱾ ᱤᱧ ᱞᱟᱹᱭ ᱫᱚ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱤᱧ ᱫᱚ ᱵᱟᱹᱧ ᱪᱟᱞᱟᱜᱼᱟ, ᱚᱱᱟ ᱯᱩᱭᱥᱟᱹ ᱯᱚᱛᱨᱚ ᱵᱟᱹᱱᱩᱜᱼᱟ ᱤᱧ ᱴᱷᱮᱱ᱾ ᱯᱩᱭᱥᱟᱹ ᱟᱹᱜᱩᱣᱟᱹᱧ ᱢᱮ ᱛᱚᱵᱮ ᱫᱚ᱾ ᱮ, ᱦᱚᱞᱟ ᱱᱟᱜ ᱮᱢ ᱚᱠᱟ ᱠᱮᱫ ᱛᱚᱵᱮ? ᱦᱚᱞᱟ ᱯᱚᱭᱥᱟ ᱛᱟᱦᱮᱸ ᱠᱟᱱᱟ ᱟᱢ ᱴᱷᱮᱱ? ᱚᱱᱟ ᱫᱚ ᱵᱟᱝ ᱥᱚᱫᱟ ᱟᱹᱜᱩ ᱠᱟᱜ᱾ ᱚᱱᱟ ᱫᱚ ᱵᱟᱹᱱᱩᱜᱼᱟ᱾ ᱟᱨ ᱚᱠᱟ ᱠᱮᱫ? ᱚᱠᱟ ᱪᱟᱵᱟ ᱠᱮᱜᱼᱟ? ᱵᱟᱹᱱᱩᱜᱼᱟ ᱥᱮ᱾ ᱮ, ᱱᱩᱭ ᱫᱚ ᱟᱨ ᱟᱢ ᱫᱚᱠᱟᱱᱤᱧ ᱵᱷᱮᱡᱟᱭ ᱢᱮ, ᱪᱟᱞᱟᱜ ᱢᱮ᱾ ᱟᱢ ᱥᱮᱱᱚᱜ ᱢᱮ, ᱤᱧ ᱫᱚ ᱵᱟᱹᱧ ᱪᱟᱞᱟᱜᱼᱟ᱾ ᱪᱟᱞᱟᱜ ᱟᱢ ᱥᱮ ᱵᱟᱢ ᱪᱟᱞᱟᱜᱼᱟ, ᱞᱟᱹᱭ ᱢᱮ? ᱵᱟᱹᱧ ᱪᱟᱞᱟᱜᱼᱟ᱾ ᱪᱮᱫ ᱞᱟᱹᱜᱤᱫ ᱵᱟᱢ ᱪᱟᱞᱟᱜᱼᱟ? ᱪᱮᱫ ᱞᱟᱹᱜᱤᱫ ᱵᱟᱢ ᱪᱟᱞᱟᱜᱼᱟ? ᱪᱟᱞᱟᱜ ᱢᱮ, ᱪᱟᱞᱟᱜ ᱢᱮ, ᱪᱟᱞᱟᱜ ᱢᱮ, ᱵᱟᱠᱷᱟᱱ ᱤᱧ ᱵᱟᱹᱭᱥᱟᱹᱣᱟᱜ ᱢᱮᱭᱟ ᱠᱚ ᱥᱮ ᱱᱤᱛᱚᱜ ᱜᱩᱲᱜᱩ ᱜᱮᱭᱟ ᱵᱟᱝ? ᱢᱮᱛᱟᱢ ᱠᱟᱹᱱᱟᱹᱧ, ᱤᱧ ᱟᱞᱚᱢ ᱞᱟᱸᱫᱟᱧᱟ, ᱟᱢᱟᱜ ᱥᱤᱨᱤᱭᱟᱞ ᱥᱮᱴᱮᱨᱚᱜᱼᱟ᱾ ᱢᱟᱱᱮ, ᱟᱢᱟᱜ ᱯᱟᱹᱲᱤ ᱢᱤᱫ ᱫᱷᱟᱣ ᱥᱮᱴᱮᱨ ᱮᱱᱟ, ᱤᱱᱟᱹ ᱛᱟᱭᱚᱢ ᱛᱟᱭᱚᱢ ᱛᱮᱜᱮ ᱤᱧᱟᱹᱜ ᱦᱚᱸ ᱥᱮᱴᱮᱨ ᱮᱱᱟ, ᱵᱟᱥᱮ? ᱦᱳᱭ, ᱤᱧᱤᱡ ᱮᱸᱜᱟᱛ ᱨᱮᱱ ᱡᱟᱶᱟᱭ ᱜᱚᱢᱠᱮ ᱜᱮ ᱫᱚ ᱵᱟᱱᱟ ᱦᱚᱲ, ᱟᱫᱚ ᱟᱢ ᱫᱚ ᱠᱚᱵᱟᱜ ᱢᱮ᱾ ᱦᱳᱭ, ᱟᱢ ᱦᱚᱸᱠᱚ ᱦᱟᱹᱴᱤᱧᱟᱢᱟ ᱥᱮ, ᱟᱫᱚ᱾ ᱥᱟᱹᱨᱤ ᱜᱮᱭᱟ, ᱥᱟᱹᱨᱤ ᱜᱮᱭᱟ᱾ ᱚ ᱦᱚᱸ, ᱤᱧ ᱫᱚᱧ ᱦᱤᱲᱤᱧ ᱞᱮᱜᱼᱟ, ᱟᱞᱟᱝ ᱫᱚᱭᱟ ᱜᱷᱟᱹᱨᱫᱤ ᱡᱟᱶᱟᱭ ᱠᱟᱱᱟ ᱞᱟᱝ᱾ ᱦᱳᱭ, ᱜᱷᱟᱹᱨᱫᱤ ᱡᱟᱶᱟᱭ ᱠᱟᱱᱟ ᱞᱟᱝ᱾ ᱟᱫᱚ ᱦᱟᱹᱴᱤᱧ ᱦᱟᱹᱴᱤᱧ ᱠᱚ ᱮᱢᱟ ᱞᱟᱝᱟ ᱥᱮ᱾ ᱦᱳᱭ, ᱦᱳᱭ᱾ ᱟᱫᱚ ᱤᱧ ᱡᱚᱦᱚᱜ ᱟᱢ ᱠᱩᱥᱤᱭᱟᱜᱼᱟ, ᱟᱢ ᱡᱚᱦᱚᱜ ᱤᱧ ᱠᱩᱥᱤᱭᱟᱜᱼᱟ᱾ ᱦᱳᱭ, ᱦᱳᱭ᱾ ᱫᱩ ᱪᱟᱞᱟᱜ ᱢᱮ, ᱥᱟᱞᱟ ᱢᱮ᱾ ᱴᱷᱤᱠ ᱜᱮᱭᱟ, ᱴᱷᱤᱠ ᱜᱮᱭᱟ᱾ ᱤᱧ ᱫᱟᱠᱟᱧ ᱟᱹᱬᱤᱡᱮᱜᱼᱟ᱾ ᱦᱳᱭ, ᱫᱩ᱾ ᱥᱩᱱᱩ ᱵᱷᱟᱹᱭ, ᱭᱟ, ᱪᱮᱫ ᱤᱧ ᱞᱟᱹᱭᱟ, ᱟᱹᱰᱤ ᱦᱟᱨᱠᱮᱛ ᱨᱮᱭᱟ ᱢᱮᱱᱟᱜ ᱞᱟᱝ ᱫᱚ ᱟᱞᱟᱝ ᱢᱟ᱾ ᱚᱱᱟ ᱟᱞᱚᱢ ᱠᱟᱛᱷᱟᱭᱟ ᱥᱮ᱾ ᱦᱮᱸ? ᱤᱧ ᱚᱠᱟ ᱞᱮᱠᱟ ᱢᱟᱱᱮ ᱩᱭᱦᱟᱹᱨ ᱟᱛᱮᱧ ᱦᱮᱡ ᱞᱮᱱᱟ ᱜᱟᱹᱨᱫᱤ ᱡᱟᱶᱟᱭ, ᱠᱤᱥᱟᱹᱬ ᱚᱲᱟᱜ ᱨᱮ᱾ ᱚᱱᱟ ᱨᱮᱱᱟᱜ ᱩᱞᱴᱟᱹ ᱦᱩᱭᱩᱜ ᱠᱟᱱᱟ ᱭᱟ᱾ ᱯᱩᱨᱟᱹ ᱩᱞᱴᱟᱹ᱾ ᱤᱧ ᱢᱟᱧ ᱵᱷᱟᱹᱵᱤ ᱞᱮᱜᱼᱟ ᱪᱮᱫ ᱦᱚᱸ ᱵᱟᱹᱧ ᱠᱟᱹᱢᱤᱭᱟ, ᱢᱟᱱᱮ ᱱᱚᱰᱮ ᱦᱟᱸᱜ ᱱᱟᱹᱭᱦᱟᱹᱨ ᱨᱮᱱᱟᱜ ᱡᱚᱢ ᱛᱮᱜᱤᱧ ᱟᱹᱥᱩᱞᱚᱜᱼᱟ᱾ ᱭᱟ, ᱤᱧ ᱦᱚᱸ ᱚᱱᱟ ᱩᱭᱦᱟᱹᱨ ᱜᱮ ᱯᱟᱨᱟ᱾ ᱚᱱᱠᱟ ᱜᱮ? ᱚᱱᱠᱟ ᱜᱮ, ᱤᱧ ᱚᱲᱟᱜ ᱨᱮ ᱠᱟᱹᱢᱤ ᱵᱟᱹᱧ ᱪᱷᱩᱴᱟᱹᱜ ᱠᱟᱱ ᱠᱷᱟᱹᱛᱤᱨ, ᱢᱟᱱᱮ ᱵᱟᱝ ᱪᱷᱩᱴᱟᱹᱜ ᱥᱟᱱᱟ ᱞᱤᱫᱤᱧ ᱛᱮ ᱜᱷᱟᱹᱨᱫᱤ ᱡᱟᱶᱟᱭ ᱨᱮ ᱵᱮᱱᱟᱣ᱾ ᱤᱧ ᱦᱚᱸ ᱯᱟᱨᱟ, ᱤᱧ ᱵᱟᱹᱧ ᱪᱷᱩᱴᱟᱹᱣ ᱵᱟᱲᱟᱜᱼᱟ ᱚᱲᱟᱜ ᱨᱮ᱾ ᱱᱚᱰᱮ ᱢᱟᱱᱮ ᱜᱩᱨᱤᱡ ᱜᱤᱰᱤ ᱦᱩᱭᱩᱜ ᱠᱟᱱᱟ᱾ ᱡᱷᱚᱛᱚᱱᱟᱜ ᱫᱚ᱾ ᱟᱨᱚ ᱩᱱᱤ ᱮᱨᱟ ᱞᱩᱜᱽᱲᱤ ᱦᱟᱹᱨ ᱢᱮ, ᱞᱩᱜᱽᱲᱤ ᱥᱟᱯᱷᱟᱭ ᱢᱮ, ᱞᱩᱜᱽᱲᱤ ᱦᱟᱹᱨ ᱢᱮ, ᱱᱤᱛ ᱢᱟ ᱨᱟᱪᱟ ᱡᱚᱜᱽ ᱢᱮ᱾ ᱦᱟᱱᱮ ᱱᱚᱜᱼᱚᱭ ᱱᱚᱣᱟ ᱦᱟᱹᱨ ᱤᱫᱤ ᱠᱚ ᱵᱷᱮᱡᱟ ᱠᱟᱜ ᱠᱚᱣᱟ᱾ ᱵᱩᱡᱷᱟᱹᱣ? ᱟᱹᱰᱤ ᱟᱹᱲᱤᱥ ᱜᱮ, ᱚᱯᱚᱢᱟᱱ ᱜᱤᱧ ᱵᱩᱡᱷᱟᱹᱣᱮᱫᱼᱟ᱾ ᱟᱹᱛᱩ ᱴᱚᱞᱟ ᱠᱚᱨᱮᱱ ᱠᱚ ᱠᱚᱭᱚᱜ ᱵᱟᱲᱟ ᱟᱞᱟᱝ ᱠᱟᱱᱟ, ᱫᱟᱭᱟ ᱜᱮ ᱞᱟᱡᱟᱣ ᱜᱤᱧ ᱵᱩᱡᱷᱟᱹᱣᱮᱫᱼᱟ᱾ ᱟᱹᱰᱤ ᱫᱩᱠ᱾ ᱭᱟ, ᱠᱷᱟᱹᱞᱤ ᱦᱟᱹᱨ ᱠᱚᱢ ᱵᱷᱮᱡᱟᱭᱟ ᱠᱤ ᱡᱟᱦᱟᱱᱟᱜ ᱠᱟᱹᱢᱤ ᱠᱚ, ᱚᱱᱟ ᱫᱚ ᱴᱷᱤᱠ ᱜᱮᱭᱟ᱾ ᱭᱟ, ᱯᱩᱨᱟᱹ ᱠᱚ ᱫᱟᱞ ᱩᱛᱟᱹᱨ ᱠᱟᱱ ᱫᱚ᱾ ᱭᱟ, ᱟᱹᱰᱤ ᱡᱳᱨ ᱠᱤᱱ ᱫᱟᱫᱟᱞ ᱠᱟᱱᱟ, ᱚᱱᱠᱟ ᱫᱚ ᱤᱧ ᱯᱩᱨᱟᱹ ᱛᱷᱟᱯᱟ ᱩᱛᱟᱹᱨ᱾ ᱤᱧ ᱫᱚ ᱢᱤᱢᱤᱫ ᱫᱷᱟᱣ ᱫᱚ ᱛᱟᱣᱟᱜ ᱥᱟᱱᱟᱧ ᱠᱟᱱᱟ, ᱟᱫᱚ ᱩᱱᱤ ᱡᱮ ᱵᱩᱰᱷᱤ ᱮᱱᱟᱭ ᱥᱮ, ᱭᱟ, ᱩᱱᱤ ᱦᱚᱸᱭ ᱫᱟᱲᱮ ᱜᱮᱫᱚᱭ᱾ ᱵᱟᱝᱠᱷᱟᱱ ᱫᱚ ᱤᱧ ᱫᱚ ᱫᱤᱱ ᱜᱮ ᱦᱩᱱᱟᱹᱝ ᱯᱮ ᱯᱩᱱ ᱫᱷᱟᱣ ᱫᱚᱧ ᱭᱟ, ᱩᱱᱤ ᱵᱩᱰᱷᱤ ᱮᱠᱞᱟ ᱛᱮᱜᱮ ᱛᱟᱣᱟᱜ ᱞᱟᱝᱟᱭ ᱟᱞᱟᱝ ᱫᱚ, ᱵᱩᱰᱷᱤ ᱫᱟᱲᱮᱭᱤᱡ ᱫᱚ᱾ ᱭᱟ, ᱦᱳᱭ, ᱵᱟᱝ, ᱠᱟᱹᱴᱤᱡ ᱢᱟᱹᱱ ᱥᱚᱱᱢᱟᱱ ᱢᱮᱱᱟᱜᱼᱟ ᱥᱮ, ᱵᱟᱝᱠᱷᱟᱱ ᱟᱢ ᱡᱩᱫᱤᱢ ᱦᱩᱭᱟᱢ ᱠᱷᱟᱱ ᱛᱮᱦᱮᱧ ᱪᱟᱞᱟᱣ ᱠᱟᱛᱮ ᱯᱮ ᱫᱷᱟᱣ ᱜᱟᱱᱤᱧ ᱛᱷᱟᱯᱟᱭᱟ᱾ ᱚᱱᱠᱟ ᱫᱚ ᱵᱟᱭ ᱜᱟᱱᱚᱜᱼᱟ ᱭᱟ᱾ ᱚᱱᱠᱟ ᱢᱟᱱᱮ ᱱᱚᱝᱠᱟ ᱥᱤᱫᱷᱟᱹ ᱪᱟᱞᱟᱣ ᱠᱟᱛᱮ ᱛᱷᱟᱯᱟ ᱫᱚ ᱵᱟᱭ ᱜᱟᱱᱚᱜᱼᱟ᱾ ᱢᱤᱫᱴᱟᱝ ᱞᱟᱝ ᱠᱟᱹᱢᱤᱭᱟ᱾ ᱦᱮᱸ? ᱢᱤᱫᱴᱟᱝ ᱞᱟᱝ ᱠᱟᱹᱢᱤᱭᱟ, ᱵᱟᱰᱟᱭ ᱜᱤᱭᱟᱹᱧ ᱡᱚᱛᱚ ᱦᱚᱲ, ᱢᱤᱫᱴᱟᱝ ᱢᱟᱱᱮ ᱦᱚᱲ ᱚᱱᱟ ᱡᱤᱱᱤᱥ ᱧᱟᱢ ᱞᱮᱠᱷᱟᱱ ᱜᱮ, ᱢᱟᱱᱮ ᱠᱩᱞᱟᱹᱭ ᱦᱚᱸᱭ ᱛᱟᱹᱨᱩᱵᱚᱜᱼᱟᱭ, ᱯᱩᱥᱤ ᱠᱚᱦᱚᱸ ᱠᱚ ᱛᱟᱹᱨᱩᱵᱚᱜᱼᱟ, ᱢᱟᱱᱮ ᱥᱮᱛᱟ ᱦᱚᱸᱠᱚ ᱛᱟᱹᱨᱩᱵᱚᱜᱼᱟ, ᱡᱷᱚᱛᱚ ᱜᱮᱠᱚ ᱛᱟᱹᱨᱩᱵᱚᱜᱼᱟ᱾ ᱛᱟᱹᱨᱩᱵᱚᱜᱼᱟ ᱠᱚ? ᱫᱟᱲᱮ ᱦᱮᱡ ᱟᱠᱚᱣᱟ᱾ ᱢᱟᱱᱮ ᱟᱞᱟᱝ ᱦᱚᱸᱞᱟᱝ ᱛᱟᱹᱨᱩᱵᱚᱜᱼᱟ? ᱟᱞᱟᱝ ᱦᱚᱸᱞᱟᱝ ᱛᱟᱹᱨᱩᱵᱚᱜᱼᱟ᱾ ᱮ ᱥᱩᱲᱩ, ᱢᱟᱥᱮ ᱪᱮᱫ ᱞᱟᱹᱭ ᱛᱟᱞᱟᱝ ᱢᱮᱥᱮ, ᱤᱧ ᱫᱚ ᱯᱩᱨᱟᱹ ᱯᱩᱨᱟᱹᱧ ᱢᱚᱱᱮ ᱠᱮᱴᱮᱡ ᱟᱠᱟᱫ ᱵᱟᱲᱟ᱾ ᱚᱱᱟ ᱠᱷᱚᱱ ᱜᱤᱧ ᱯᱟᱱᱛᱮ ᱵᱟᱲᱟᱭᱟ᱾ ᱚᱱᱟ ᱫᱚ ᱪᱮᱫ ᱟᱫᱚ? ᱢᱟᱱᱮ ᱯᱟᱹᱨᱣᱟᱹ ᱜᱮ? ᱚᱦᱚ, ᱯᱟᱹᱨᱣᱟᱹ᱾ ᱯᱟᱹᱨᱣᱟᱹ ᱯᱟᱣᱟᱨ? ᱯᱟᱹᱨᱣᱟᱹ ᱢᱟᱱᱮ ᱧᱩ ᱞᱮᱠᱷᱟᱱ ᱜᱮ ᱛᱟᱹᱨᱩᱵᱚᱜᱼᱟ ᱞᱟᱝ᱾ ᱛᱟᱹᱨᱩᱵᱚᱜᱼᱟ ᱞᱟᱝ, ᱯᱟᱹᱨᱣᱟᱹ ᱢᱟᱲᱟᱝ ᱞᱟᱝ ᱯᱚᱠᱟᱣ ᱞᱮᱜᱮ᱾ ᱟᱪᱪᱷᱟ, ᱪᱚᱞᱚ᱾ ᱯᱚᱠᱟᱣ ᱞᱮᱜᱮ ᱤᱧ ᱛᱮᱦᱮᱧ ᱵᱚᱨᱚᱝ ᱡᱟᱦᱟᱸᱭ ᱵᱟᱹᱠᱤ ᱛᱮ ᱛᱟᱹᱱᱤᱡ ᱞᱟᱝ ᱧᱩᱭᱟ, ᱮᱱᱛᱮ ᱨᱮᱦᱚᱸ ᱵᱟᱹᱠᱤ ᱛᱮ ᱴᱮᱱᱥᱚᱱ ᱵᱟᱝᱟ, ᱤᱧ ᱩᱠᱩ ᱩᱠᱩ ᱛᱮ ᱯᱩᱭᱥᱟᱹ ᱫᱚᱧ ᱫᱚᱦᱚ ᱠᱟᱜᱼᱟ᱾ 100 ᱴᱟᱠᱟ᱾ ᱵᱟᱲᱟᱭ ᱧᱟᱢ ᱦᱚᱪᱚ ᱞᱟᱝᱟ ᱪᱮᱫ ᱵᱟᱝ, ᱛᱟᱹᱦᱩ ᱠᱚ ᱫᱟᱞ ᱞᱟᱝᱟ᱾ ᱤᱱᱠᱟᱹ ᱱᱤᱝᱠᱟᱹ ᱢᱟ ᱦᱟᱱᱟ ᱱᱟᱣᱟ ᱠᱟᱛᱷᱟ ᱨᱮᱢᱟ ᱠᱚ ᱫᱟᱞᱮᱫ ᱞᱟᱝᱟ᱾ ᱫᱩᱥᱤᱭᱮᱫ ᱞᱟᱝ ᱜᱮᱭᱟ ᱠᱚ᱾ ᱫᱩᱥᱤᱭᱮᱫ ᱞᱟᱝᱟ ᱠᱚ᱾ ᱪᱮᱫᱟᱜ ᱟᱫᱚ ᱱᱚᱣᱟ ᱯᱩᱭᱥᱟᱹ ᱠᱟᱛᱷᱟ ᱨᱮᱦᱚᱸ ᱠᱚ ᱫᱟᱞ ᱦᱚᱪᱚᱱᱟ ᱪᱮᱫ? ᱦᱳᱭ᱾ ᱛᱮᱦᱮᱧ ᱜᱮ ᱱᱚᱣᱟ ᱫᱚ ᱦᱩᱭᱩᱜᱼᱟ, ᱢᱤᱫ ᱫᱷᱟᱣ ᱧᱩ ᱞᱮᱜᱮ ᱞᱟᱝ, ᱦᱳᱭ᱾ ᱤᱱᱟᱹ ᱯᱚᱨᱮ ᱡᱚᱠᱷᱚᱱ ᱞᱟᱝ ᱛᱟᱹᱨᱩᱵᱚᱜᱼᱟ, ᱦᱳᱭ᱾ ᱧᱮᱞ ᱢᱮ ᱪᱮᱫ ᱞᱟᱝ ᱪᱤᱠᱟᱹᱭᱟ᱾ ᱵᱷᱩᱲ ᱵᱷᱩᱲᱤᱧ ᱛᱟᱣᱟᱜ ᱠᱚᱣᱟ᱾ ᱟᱞᱟᱝ ᱡᱩᱫᱤ ᱢᱟᱲᱟᱝ ᱥᱟᱹᱨᱤ ᱜᱮᱞᱟᱝ ᱛᱟᱹᱨᱩᱵ ᱮᱱᱟ, ᱦᱮᱸ᱾ ᱛᱟᱦᱞᱮ ᱵᱷᱩᱲ ᱵᱷᱩᱲᱤᱧ ᱛᱟᱣᱟᱜ ᱠᱚᱣᱟ᱾ ᱟᱞᱚᱢ ᱞᱟᱹᱭᱟ, ᱢᱟᱲᱟᱝ ᱞᱟᱝ ᱧᱩ ᱞᱮᱜᱮ, ᱱᱚᱣᱟ ᱠᱚᱫᱚ ᱛᱟᱦᱮᱸ ᱦᱟᱛᱟᱲ᱾ ᱛᱟᱦᱮᱸ ᱦᱟᱛᱟᱲ᱾ ᱪᱚᱞᱚ᱾ ᱴᱷᱤᱠ᱾ ᱟᱢ 100 ᱴᱟᱠᱟᱢ ᱟᱹᱜᱩ ᱠᱟᱜ? ᱟᱹᱜᱩ ᱠᱟᱜ ᱟᱹᱧ, ᱢᱮᱱᱟᱜᱼᱟ ᱯᱚᱠᱮᱴ ᱨᱮ᱾ ᱮ ᱥᱩᱰᱩ᱾ ᱦᱮᱸ᱾ ᱭᱟ, ᱰᱤ ᱫᱚ ᱰᱷᱮᱨ ᱧᱚᱜ ᱤᱢᱟᱹᱧ ᱢᱮ᱾ ᱟᱨᱦᱚᱸ? ᱠᱟᱹᱡ ᱠᱟᱹᱡ ᱫᱚ ᱵᱩᱠᱲᱩ ᱜᱤᱧ ᱵᱩᱡᱷᱟᱹᱣᱮᱫᱼᱟ᱾ ᱵᱩᱠᱲᱩ ᱜᱮᱢ ᱵᱩᱡᱷᱟᱹᱣᱮᱫᱼᱟ? ᱵᱩᱠᱲᱩ ᱜᱤᱧ ᱵᱩᱡᱷᱟᱹᱣᱮᱫᱼᱟ᱾ ᱢᱟᱱᱮ ᱧᱩᱭ ᱢᱮ, ᱢᱤᱫ ᱵᱳᱛᱚᱞ ᱢᱟ ᱤᱱᱠᱟᱹ ᱱᱤᱝᱠᱟᱹ ᱞᱟᱝ ᱧᱩ ᱪᱟᱵᱟ ᱠᱮᱜᱼᱟ᱾ ᱦᱮᱸ᱾ ᱱᱚᱣᱟ ᱢᱟ ᱫᱩᱥᱨᱟᱹ ᱞᱟᱝ ᱧᱩᱭᱟ᱾ ᱟᱨᱦᱚᱸ ᱞᱟᱝ ᱧᱩᱭᱟ᱾ ᱟᱨᱦᱚᱸ ᱞᱟᱝ ᱧᱩᱭᱟ᱾ ᱛᱮᱦᱮᱧ ᱧᱩ ᱠᱩᱨᱠᱩᱨᱟᱹᱣ ᱛᱮᱞᱟᱝ ᱪᱟᱞᱟᱜᱼᱟ᱾ ᱱᱤᱦᱟᱹᱛᱤ᱾ ᱡᱟᱦᱟᱱᱟᱜ ᱜᱮ ᱥᱩᱲᱩᱢ ᱞᱟᱹᱭ ᱠᱮᱫ, ᱯᱟᱹᱨᱣᱟᱹ ᱴᱷᱮᱱ ᱢᱟᱱᱛᱮ ᱦᱩᱭᱩᱜᱼᱟ᱾ ᱯᱩᱨᱟᱹ ᱨᱚᱢᱟᱞᱮᱜᱼᱟ᱾ ᱨᱚᱢᱟᱞ ᱢᱟᱱᱮ? ᱨᱚᱢᱟᱞ᱾ ᱵᱷᱟᱹᱜᱤ ᱚᱱᱟ 100 ᱴᱟᱠᱟᱢ ᱥᱟᱵ ᱛᱟᱨᱟ ᱞᱮᱜᱼᱟ, ᱵᱩᱡᱷᱟᱹᱣ᱾ 100 ᱴᱟᱠᱟᱧ ᱥᱟᱵ ᱛᱟᱨᱟ ᱞᱮᱫ ᱠᱷᱟᱹᱛᱤᱨ ᱱᱚᱣᱟ ᱟᱵᱚ ᱯᱩᱨᱟᱹ ᱢᱟᱛᱠᱚᱢ ᱯᱟᱹᱨᱣᱟᱹ ᱞᱟᱝ ᱯᱟᱲᱟᱣ ᱠᱮᱜᱼᱟ, ᱫᱮᱥᱤ ᱯᱟᱹᱨᱣᱟᱹ, ᱵᱩᱡᱷᱟᱹᱣ᱾ ᱟᱨᱤᱧ ᱢᱮᱛᱟᱢ ᱠᱟᱱᱟ, ᱦᱳᱭ, ᱦᱮᱸ᱾ ᱧᱩ ᱵᱚᱞᱟ ᱛᱮ᱾ ᱦᱮᱸ᱾ ᱪᱟᱞᱟᱜ ᱟᱞᱟᱝ, ᱴᱷᱩᱠᱟᱹᱣ ᱢᱟᱞᱟᱝ ᱴᱷᱩᱠᱟᱹᱣ ᱠᱚᱣᱟ᱾ ᱫᱮᱠᱷᱚ, ᱟᱢᱤᱡ ᱫᱚᱢ ᱜᱚᱦᱚᱲ ᱥᱟᱦᱟᱭᱟ᱾ ᱦᱳᱭ, ᱦᱳᱭ᱾ ᱵᱟᱝᱠᱷᱟᱱ ᱤᱧ ᱫᱚ ᱨᱟᱹᱜᱤ ᱪᱟᱴ ᱨᱮᱧ ᱥᱟᱢᱴᱟᱣ ᱤᱫᱤ ᱠᱚᱣᱟᱹᱧ᱾ ᱟᱢᱤᱡ ᱫᱚᱢ ᱥᱟᱦᱟᱭᱟ᱾ ᱟᱢᱤᱡ ᱫᱚ ᱦᱮᱸ, ᱵᱟᱹᱧ ᱜᱟᱱᱚᱜᱼᱟ ᱭᱟ, ᱥᱩᱲᱩ᱾ ᱵᱟᱹᱧ ᱡᱚᱴᱮᱫ ᱮᱭᱟ᱾ ᱵᱟᱢ ᱡᱚᱴᱮᱫ ᱮᱭᱟ? ᱵᱟᱹᱧ ᱡᱚᱴᱮᱫ ᱮᱭᱟ, ᱩᱱᱤ ᱫᱚᱧ ᱟᱡᱷᱱᱟᱨᱟᱭ ᱛᱚ᱾ ᱟᱡᱷᱱᱟᱨᱟᱭ᱾ ᱤᱧ ᱦᱚᱸ ᱟᱢ ᱥᱮᱱ ᱵᱟᱹᱧ ᱤᱫᱤᱭᱟ᱾ ᱦᱳᱭ᱾ ᱟᱢ ᱦᱚᱸ ᱤᱧ ᱥᱮᱱ ᱟᱞᱚᱢ ᱟᱹᱜᱩᱭᱟ᱾ ᱦᱳᱭ, ᱦᱳᱭ᱾ ᱟᱢ ᱫᱚ ᱦᱟᱸᱜ ᱮᱢ ᱜᱟᱱᱚᱜᱼᱟ, ᱟᱢ ᱫᱚ ᱦᱟᱸᱜ, ᱠᱤᱱᱛᱩ ᱤᱧ ᱫᱚ ᱵᱟᱹᱧ ᱜᱟᱱᱚᱜᱼᱟ᱾ ᱟᱫᱚ ᱟᱹᱠᱤᱱ ᱟᱹᱠᱤᱱ ᱠᱤᱱ ᱜᱚᱦᱚᱲ ᱮᱢᱟᱱᱚᱜᱼᱟ, ᱜᱚᱦᱚᱲ ᱦᱳᱭ, ᱦᱳᱭ, ᱚᱱᱟ ᱠᱟᱨᱮᱱᱴ ᱢᱟ ᱦᱤᱡᱩᱜᱼᱟ ᱤᱧ ᱥᱮᱱ᱾ ᱦᱳᱭ᱾ ᱦᱮᱸ? ᱴᱷᱤᱠ ᱠᱟᱛᱷᱟ᱾ ᱵᱩᱡᱷᱟᱹᱣ? ᱪᱟᱞᱟᱣ ᱟᱨ ᱴᱷᱩᱠᱟᱹᱣ᱾ ᱴᱷᱩᱠᱟᱹᱣ ᱠᱟᱱᱟ ᱞᱟᱝ᱾ ᱨᱚᱯᱚᱲ ᱫᱚ ᱵᱟᱹᱱᱩᱜ ᱟᱹᱱᱤᱡ᱾ ᱱᱤᱛ ᱚᱠᱟ ᱞᱮᱠᱟᱧ ᱵᱩᱡᱷᱟᱹᱣᱮᱫᱼᱟ, ᱞᱟᱹᱭᱟᱢ? ᱞᱟᱹᱭᱟᱹᱧ? ᱞᱟᱹᱭ᱾ ᱦᱟᱯᱮ, ᱱᱚᱣᱟᱧ ᱪᱟᱵᱟ ᱞᱮᱜᱮ᱾ ᱢᱟ, ᱤᱧ ᱦᱚᱸ ᱛᱚᱵᱮ ᱪᱟᱵᱟ ᱞᱮᱜᱮ᱾ ᱵᱩᱡᱷᱟᱹᱣ ᱠᱮᱜᱼᱟᱢ, ᱪᱷᱳᱴᱩ ᱵᱷᱟᱹᱭ? ᱦᱳᱭ, ᱪᱷᱳᱴᱩ ᱵᱷᱟᱹᱭ, ᱞᱟᱹᱭ ᱢᱮ᱾ ᱞᱟᱹᱭᱟᱹᱧ? ᱞᱟᱹᱭᱟᱹᱧ ᱛᱚ? ᱞᱟᱹᱭ ᱢᱮ᱾ ᱟᱞᱚᱢ ᱛᱷᱤᱨᱚᱜ᱾ ᱵᱤᱨ ᱨᱮ ᱛᱟᱹᱨᱩᱵ ᱮ ᱨᱟᱜᱟᱭ᱾ ᱨᱟᱜᱟᱭ᱾ ᱵᱤᱨ ᱨᱮ ᱛᱟᱹᱨᱩᱵ ᱮ ᱨᱟᱜᱟᱭ᱾ ᱨᱟᱜᱟᱭ᱾ ᱨᱟᱜ ᱟᱸᱡᱚᱢ ᱛᱮ ᱠᱩᱞᱟᱹᱭ ᱯᱮᱸᱴ ᱨᱮ ᱫᱟᱜᱟᱭ᱾ ᱯᱮᱸᱴ ᱨᱮ ᱫᱟᱜᱟᱭ᱾ ᱛᱟᱹᱨᱩᱵᱟᱜ ᱨᱟᱜ ᱟᱸᱡᱚᱢ ᱛᱮ ᱠᱩᱞᱟᱹᱭ ᱯᱮᱸᱴ ᱨᱮ ᱫᱟᱜᱟᱭ᱾ ᱦᱩᱭᱱᱟ? ᱟᱹᱥᱩᱞ ᱦᱟᱹᱛᱤ ᱧᱮᱞᱛᱮ ᱢᱟᱹᱞᱤᱠᱮ ᱞᱟᱸᱫᱟᱭᱟ᱾ ᱢᱟᱹᱞᱤᱠᱮ ᱞᱟᱸᱫᱟᱭᱟ᱾ ᱟᱹᱥᱩᱞ ᱦᱟᱹᱛᱤ ᱧᱮᱞᱛᱮ ᱢᱟᱹᱞᱤᱠᱮ ᱞᱟᱸᱫᱟᱭᱟ᱾ ᱞᱟᱸᱫᱟᱭᱟ᱾ ᱟᱵᱚ ᱧᱮᱞᱛᱮ ᱵᱤᱨ ᱦᱟᱹᱛᱤ ᱠᱚ ᱯᱷᱟᱸᱫᱟᱭᱟ᱾ ᱯᱷᱟᱸᱫᱟᱭᱟ᱾ ᱟᱵᱚ ᱧᱮᱞᱛᱮ ᱵᱤᱨ ᱦᱟᱹᱛᱤ ᱠᱚ ᱯᱷᱟᱸᱫᱟᱭᱟ᱾ ᱵᱟᱭ ᱥᱩᱨ ᱦᱚᱪᱚᱣᱟᱜᱼᱟᱭ᱾ ᱵᱟᱭ ᱥᱩᱨ ᱦᱚᱪᱚᱣᱟᱜᱼᱟᱭ᱾ ᱦᱮᱸ? ᱚᱱᱟ ᱠᱷᱟᱹᱛᱤᱨᱤᱧ ᱞᱟᱹᱭᱮᱜᱼᱟ, ᱡᱟᱶᱟᱭ ᱢᱟ ᱡᱟᱶᱟᱭ ᱜᱮ᱾ ᱡᱟᱶᱟᱭ ᱢᱟ ᱡᱟᱶᱟᱭ ᱜᱮ᱾ ᱡᱷᱚᱛᱚ ᱜᱮ ᱡᱟᱶᱟᱭ᱾ ᱡᱷᱚᱛᱚ ᱜᱮ ᱡᱟᱶᱟᱭ᱾ ᱦᱮᱸ? ᱢᱮᱱᱠᱷᱟᱱ ᱛᱮᱦᱮᱧ ᱠᱷᱚᱡ ᱟᱞᱟᱝ ᱞᱟᱝ ᱥᱟᱡᱟᱜᱼᱟ ᱯᱟᱣᱟᱨᱯᱷᱩᱞ ᱜᱷᱟᱹᱨᱫᱤ ᱡᱟᱶᱟᱭ᱾ ᱪᱮᱫ ᱮᱢ ᱞᱟᱹᱭ? ᱯᱟᱣᱟᱨᱯᱷᱩᱞ ᱜᱷᱟᱹᱨᱫᱤ ᱡᱟᱶᱟᱭ᱾ ᱯᱟᱣᱟᱨᱯᱷᱩᱞ ᱜᱷᱟᱹᱨᱫᱤ ᱡᱟᱶᱟᱭ᱾ ᱱᱚᱣᱟ ᱥᱟᱭᱨᱤ ᱴᱟᱜ ᱤᱧ ᱠᱩᱥᱤᱭᱟᱜ ᱛᱟᱢᱟ᱾ ᱠᱩᱥᱤ ᱠᱟᱜ ᱟᱢ? ᱡᱟᱶᱟᱭ ᱢᱟ ᱡᱟᱶᱟᱭ ᱜᱮ᱾ ᱡᱷᱚᱛᱚ ᱜᱮ ᱡᱟᱶᱟᱭ᱾ ᱡᱷᱚᱛᱚ ᱜᱮ ᱡᱟᱶᱟᱭ᱾ ᱢᱮᱱᱠᱷᱟᱱ, ᱦᱳᱭ, ᱡᱟᱶᱟᱭ ᱢᱟ ᱡᱟᱶᱟᱭ ᱜᱮ᱾ ᱦᱮᱸ᱾ ᱡᱷᱚᱛᱚ ᱜᱮ ᱡᱟᱶᱟᱭ᱾ ᱡᱷᱚᱛᱚ ᱜᱮ ᱡᱟᱶᱟᱭ᱾ ᱢᱮᱱᱠᱷᱟᱱ ᱛᱮᱦᱮᱧ ᱠᱷᱚᱱ᱾ ᱛᱮᱦᱮᱧ ᱠᱷᱚᱱ ᱫᱚ ᱟᱞᱟᱝ ᱫᱚ ᱯᱟᱣᱟᱨᱯᱷᱩᱞ ᱜᱷᱟᱹᱨᱫᱤ ᱡᱟᱶᱟᱭ᱾ ᱴᱷᱤᱠ᱾ ᱪᱚᱞᱚ᱾ ᱪᱚᱞᱚ᱾ ᱟᱨ ᱠᱟᱹᱡ ᱟᱨ ᱢᱮᱱᱟᱜᱼᱟ᱾ ᱦᱮᱸ, ᱦᱮᱸ᱾ ᱱᱚᱣᱟ ᱫᱚ ᱥᱚᱞᱚᱝ ᱥᱚᱞᱚᱝ ᱛᱮᱞᱟᱝ ᱪᱟᱞᱟᱜᱼᱟ᱾ ᱦᱮᱸ, ᱥᱚᱞᱚᱝ ᱥᱚᱞᱚᱝ ᱛᱮᱞᱟᱝ ᱪᱟᱞᱟᱜᱼᱟ᱾ ᱵᱟᱠᱷᱟᱱ ᱦᱟᱸᱰᱮ ᱠᱚᱴᱟ ᱮᱢᱟᱱ ᱟᱵᱚᱞ ᱠᱚ᱾ ᱠᱚᱴᱟ ᱮᱢᱟᱱ ᱟᱨ ᱪᱮᱫ? ᱟᱨ ᱡᱮᱛᱮ ᱠᱚ ᱜᱟᱨᱡᱟᱜ ᱨᱮᱦᱚᱸ ᱟᱞᱚᱢ ᱫᱟᱭᱟᱜ᱾ ᱵᱟᱝ, ᱫᱟᱭᱟ ᱟᱞᱚᱢ ᱢᱟᱱᱟᱧᱟ᱾ ᱵᱟᱝ, ᱤᱧ ᱢᱤᱫ ᱫᱷᱟᱣ ᱤᱧ ᱟᱨᱟᱢᱵᱚ ᱞᱮᱠᱷᱟᱱ ᱢᱩᱪᱟᱹᱫ ᱵᱟᱹᱧ ᱵᱟᱲᱟᱭᱟ᱾ ᱤᱧ ᱢᱟᱱᱮ ᱤᱧᱟᱹᱜ ᱨᱮᱠᱚᱨᱰ ᱟᱹᱰᱤ ᱵᱷᱮᱜᱟᱨ ᱜᱮ᱾ ᱛᱮᱦᱮᱧ ᱫᱚ ᱟᱡᱷᱱᱟᱨ ᱢᱮ ᱴᱷᱤᱠᱟᱹᱧᱟ᱾ ᱦᱮᱸ᱾ ᱦᱮᱨᱮᱞᱤᱧ ᱚᱠᱟ ᱞᱮᱠᱟᱱᱟ᱾ ᱴᱷᱤᱠ᱾ ᱛᱮᱦᱮᱧ ᱵᱮᱥ ᱞᱮᱠᱟ ᱴᱷᱤᱠᱟᱹᱧᱟ᱾ ᱴᱷᱤᱠ, ᱴᱷᱤᱠ, ᱴᱷᱤᱠ᱾ ᱟᱡᱷᱱᱟᱨ ᱢᱮ ᱡᱩᱫᱤ ᱵᱟᱹᱧ ᱫᱟᱞ ᱥᱟᱭᱟ ᱤᱫᱤᱭᱮᱭᱟ, ᱴᱷᱤᱠ᱾ ᱤᱧ ᱢᱮᱛᱟᱹᱧᱟᱢ ᱱᱟᱜ ᱥᱩᱰᱩ ᱵᱷᱟᱹᱭ ᱪᱮᱫ ᱮᱢ ᱥᱩᱰᱩ ᱵᱷᱟᱹᱭ ᱪᱮᱫ ᱮᱢ ᱪᱤᱠᱟᱹ ᱠᱮᱜᱼᱟ? ᱦᱳᱭ᱾ ᱴᱷᱤᱠ, ᱴᱷᱤᱠ ᱜᱮᱭᱟ, ᱴᱷᱤᱠ ᱜᱮᱭᱟ᱾ ᱤᱧ ᱦᱚᱸ ᱛᱮᱦᱮᱧ ᱦᱟᱸᱜ ᱤᱧ ᱴᱷᱤᱠᱟᱹ ᱦᱚᱪᱚᱭᱟ ᱵᱷᱟᱹᱜᱤ ᱴᱷᱤᱠ᱾ ᱦᱮᱸ? ᱭᱟ, ᱟᱹᱰᱤ ᱥᱟᱸᱭ ᱥᱟᱸᱭ ᱛᱟᱲᱟᱢ ᱨᱮ ᱥᱟᱺᱜᱤᱧ᱾ ᱭᱟ, ᱥᱩᱰᱩ, ᱤᱧ ᱫᱩᱧ ᱯᱟᱣᱟᱨ ᱪᱟᱵᱟ ᱟᱠᱟᱱᱟ, ᱱᱤᱛ ᱫᱚ ᱛᱟᱹᱨᱩᱵ ᱤᱧ ᱥᱟᱡᱟᱣ ᱟᱠᱟᱱᱟ, ᱛᱟᱹᱨᱩᱵ᱾ ᱩᱱᱤ ᱟᱡ ᱫᱟᱫᱟ ᱡᱟᱴᱟ ᱠᱚᱞᱤᱧ ᱥᱟᱡᱟᱣ ᱟᱠᱟᱱᱟ᱾ ᱡᱟᱴᱟ ᱠᱚᱞᱮᱢ ᱥᱟᱡᱟᱣ ᱟᱠᱟᱱᱟ᱾ ᱛᱟᱹᱨᱩᱵ ᱟᱡ ᱫᱟᱫᱟ ᱡᱟᱴᱟ ᱠᱚ᱾ ᱮ, ᱥᱩᱰᱩ, ᱢᱟ, ᱵᱟᱭ ᱢᱟ, ᱛᱮᱦᱮᱧ ᱫᱚ ᱱᱚᱰᱮ ᱟᱞᱟᱝᱟᱜ ᱱᱟᱹᱭᱦᱟᱹᱨ ᱫᱷᱩᱣᱟᱹ ᱜᱮ ᱩᱰᱩᱠᱚᱜᱼᱟ᱾ ᱫᱷᱩᱣᱟᱹ ᱜᱮ ᱚᱴᱟᱝᱚᱜᱼᱟ, ᱫᱷᱩᱣᱟᱹ ᱜᱮ ᱜᱚᱴᱟ ᱰᱤᱜᱽᱞᱟᱹ ᱰᱤᱜᱽᱞᱤᱜᱼᱟ᱾ ᱰᱤᱜᱽᱞᱟᱹ ᱰᱤᱜᱽᱞᱤᱜᱼᱟ᱾ ᱫᱷᱩᱲᱤ ᱜᱮ ᱰᱤᱜᱽᱞᱟᱹᱜᱼᱟ᱾ ᱮ ᱜᱚ, ᱮ ᱜᱚ, ᱚᱰᱚᱠᱚᱜ ᱠᱟᱱᱟ ᱥᱮᱢ ᱚᱠᱟᱭᱮᱱᱟ? ᱯᱟᱜᱽᱞᱤ᱾ ᱚᱰᱚᱠᱚᱜ ᱢᱮ᱾ ᱮ ᱯᱟᱜᱽᱞᱤ, ᱚᱠᱟᱭᱮᱱᱟᱢ? ᱦᱤᱡᱩᱜ ᱢᱮᱥᱮ ᱫᱮᱥᱮ᱾ ᱚᱠᱚᱭ ᱱᱟ ᱨᱮᱜᱷᱟᱜ ᱠᱟᱱᱟ ᱦᱮ? ᱚᱠᱚᱭ ᱨᱮᱜᱷᱟᱜ ᱠᱟᱱᱟ? ᱧᱮᱞᱮᱭᱟᱢ ᱫᱮᱞᱟ ᱦᱤᱡᱩᱜ ᱮ ᱠᱩᱸᱫᱤ, ᱚᱰᱚᱠᱚᱜ ᱠᱟᱱᱟᱢ ᱥᱮ ᱞᱚᱜᱚᱱ? ᱭᱟ, ᱦᱤᱡᱩᱜ ᱢᱮ ᱞᱚᱜᱚᱱ᱾ ᱧᱮᱞᱚᱜ ᱠᱟᱹᱱᱟᱹᱧ ᱥᱮ ᱵᱟᱝ? ᱮ ᱢᱟ, ᱟᱢ ᱫᱚ ᱵᱷᱩᱞ ᱚᱸᱰᱨᱟᱝ ᱠᱟᱛᱮᱢ ᱦᱮᱡ ᱟᱠᱟᱱᱟ ᱵᱟᱝ? ᱤᱧ ᱵᱷᱩᱞ ᱚᱸᱰᱨᱟᱝ, ᱟᱢ ᱠᱟᱹᱞᱤ ᱥᱚᱸᱰᱨᱟᱝ, ᱟᱢ ᱠᱟᱛᱷᱟ ᱵᱟᱢ ᱟᱸᱡᱚᱢ ᱫᱟ, ᱠᱟᱹᱞᱤ ᱛᱮᱞᱮᱢ ᱦᱤᱡᱩᱜ ᱠᱟᱱᱟ᱾ ᱪᱷᱩᱰᱩ᱾ ᱦᱳᱭ, ᱦᱳᱭ᱾ ᱚᱠᱟ ᱞᱮᱠᱟᱢ ᱵᱷᱩᱞ ᱟᱠᱟᱱᱟ ᱢᱟᱥᱮ, ᱥᱟᱢᱵᱲᱟᱣ ᱦᱚᱸ ᱵᱟᱭ ᱥᱟᱢᱵᱲᱟᱣ᱾ ᱟᱹᱵᱤᱱ ᱥᱟᱭᱤᱰᱚᱜ ᱵᱤᱱ, ᱚᱱᱛᱮ ᱥᱟᱭᱤᱰᱚᱜ ᱵᱤᱱ᱾ ᱮ ᱜᱚ, ᱟᱢ ᱱᱚᱛᱮ ᱦᱤᱡᱩᱜ ᱢᱮ, ᱟᱢ ᱚᱱᱛᱮ ᱥᱟᱭᱤᱰᱚᱜ ᱢᱮ, ᱤᱧ ᱱᱚᱛᱮ᱾ ᱤᱧ ᱫᱚ ᱛᱟᱨᱮᱢ ᱪᱤᱠᱟᱹ ᱵᱟᱲᱟᱭ ᱠᱟᱱᱟ? ᱟᱢ ᱞᱟᱹᱭ ᱠᱟᱜ ᱢᱮ, ᱟᱢ ᱮᱴᱟᱜ ᱥᱮᱱ ᱥᱟᱦᱟᱜ ᱢᱮ᱾ ᱢᱟᱱᱮ, ᱤᱧ ᱵᱟᱹᱧ ᱜᱟᱱᱚᱜᱼᱟ ᱥᱮ? ᱚᱱᱟ ᱦᱳᱭ, ᱟᱢ ᱵᱟᱢ ᱜᱟᱱᱚᱜᱼᱟ, ᱤᱧ ᱫᱩᱧ ᱜᱟᱱᱚᱜᱼᱟ᱾ ᱟᱢ ᱫᱚ ᱤᱧ ᱵᱟᱨ ᱫᱷᱟᱣ ᱜᱟᱱ ᱱᱚᱰᱮ ᱤᱭᱟᱹᱛᱮ ᱟᱢ ᱱᱟᱦᱟᱜ ᱤᱧ ᱜᱚᱲᱚ ᱟᱢᱟ᱾ ᱟᱢ ᱫᱚᱢ ᱜᱟᱱᱚᱜᱼᱟ? ᱤᱧ ᱫᱚ ᱥᱴᱟᱨᱴ ᱠᱚᱨ᱾ ᱱᱚᱰᱮ ᱟᱹᱞᱤᱧ ᱢᱟᱨᱟᱝ ᱦᱚᱲ ᱞᱤᱧ ᱨᱚᱯᱚᱲ ᱠᱟᱱᱟ, ᱢᱟᱨᱟᱝ ᱦᱚᱲ ᱞᱤᱧ, ᱟᱹᱞᱤᱧ ᱞᱤᱧ ᱨᱚᱯᱚᱲ ᱠᱟᱱᱟ᱾ ᱟᱫᱚ ᱡᱟᱹᱥᱛᱤ ᱟᱞᱚᱵᱤᱱ ᱨᱚᱲᱟ᱾ ᱵᱟᱹᱵᱤᱱ ᱵᱟᱲᱟᱭᱟ, ᱢᱟᱨᱟᱝ ᱦᱚᱲ ᱛᱟᱞᱟᱨᱮ ᱵᱟᱠᱚ ᱨᱚᱲᱟ ᱢᱮᱱᱛᱮ᱾